ᱩᱲᱤᱥᱥᱟ ᱵᱷᱚᱫᱨᱚᱠ ᱦᱚᱱᱚᱛ ᱨᱤᱱᱤᱡ ᱢᱤᱫ ᱟᱥᱟ ᱠᱚᱨᱢᱤ ᱜᱩᱱᱨᱟᱱᱤ ᱠᱷᱟᱛᱩᱣᱟ ᱵᱩᱰᱷᱤ ᱠᱟᱱ ᱨᱮᱦᱚᱸᱭ ᱢᱮᱴᱨᱤᱠ ᱮ ᱯᱟᱥ ᱠᱮᱜᱼᱟ᱾ ᱩᱱᱤᱭᱟᱜ ᱩᱢᱮᱨ ᱛᱟᱭ 59 ᱥᱮᱨᱢᱟ᱾ 59 year aged old woman has been passed matriculation from BSE Odisha from our Bhandaripokhari High School, and she is an exemplary for all women society. Also, I will wish many, many congratulations to her. Odisha ᱨᱮᱱ ᱢᱩᱠᱷᱭᱚᱢᱚᱱᱛᱨᱤ ᱱᱚᱵᱤᱱ ᱯᱚᱴᱱᱟᱭᱚᱠ 30 ᱟᱱ ᱡᱩᱱ ᱦᱤᱞᱳᱜ ᱠᱚᱞᱤᱭᱟ ᱯᱨᱚᱠᱚᱞᱯᱚ ᱛᱟᱞᱟᱛᱮ ᱡᱩᱢᱤ ᱵᱟᱹᱱᱩᱜ ᱟᱱ ᱪᱟᱹᱥᱤ ᱠᱚᱫᱚ ᱠᱳᱵᱷᱤᱰ ᱵᱷᱮᱠᱥᱤᱱ ᱡᱟᱛᱮ ᱠᱚ ᱧᱟᱢ, ᱚᱱᱟ ᱠᱟᱛᱷᱟᱭ ᱞᱟᱹᱭ ᱟᱠᱟᱫᱟ᱾ ᱢᱩᱠᱷᱭᱚᱢᱚᱱᱛᱨᱤ ᱱᱚᱵᱤᱱ ᱯᱚᱴᱱᱟᱭᱚᱠ 18 ᱞᱟᱠᱷ ᱡᱩᱢᱤ ᱵᱟᱹᱱᱩᱜ ᱟᱱ ᱦᱚᱲ ᱠᱚᱣᱟᱜ ᱮᱠᱟᱣᱩᱱᱴ ᱨᱮ 386,000 ᱠᱳᱴᱤ ᱴᱟᱠᱟ ᱮᱢ ᱟᱠᱟᱫᱟᱭ᱾ ᱚᱱᱫᱷᱨᱚ ᱯᱨᱚᱫᱮᱥ ᱨᱮᱱ ᱢᱩᱠᱷᱭᱚᱢᱚᱱᱛᱨᱤ YS ᱡᱚᱜᱚᱱ ᱢᱳᱦᱚᱱ ᱨᱮᱰᱰᱤ ᱡᱩᱱ ᱪᱟᱸᱫᱳ ᱨᱮᱭᱟᱜ ᱚᱞᱤᱢᱯᱤᱠ ᱠᱷᱮᱞᱳᱰ ᱨᱮ ᱥᱟᱱᱟᱢ ᱫᱚᱞ ᱠᱚᱜᱮ ᱠᱷᱮᱞᱳᱰ ᱨᱮ ᱥᱟᱯᱲᱟᱣ ᱢᱮᱱᱟᱜ ᱟᱠᱟᱫ ᱠᱚᱣᱟ, ᱚᱱᱟᱛᱮ ᱥᱟᱨᱦᱟᱣ ᱮ ᱵᱟᱲᱟᱭ ᱦᱚᱪᱚ ᱟᱠᱟᱫ ᱠᱚᱣᱟ᱾ ᱢᱚᱱᱤᱯᱩᱨ ᱨᱤᱱᱤᱡ ᱥᱤᱨᱟᱹ ᱢᱚᱱᱛᱨᱤ N Biren ᱥᱤᱝ 30 ᱟᱱ ᱡᱩᱱ ᱦᱤᱞᱳᱜ ᱟᱹᱰᱤ ᱞᱮᱠᱟᱱᱟᱜ ᱯᱨᱚᱠᱚᱞᱯᱚᱭ ᱩᱰᱷᱟᱹᱣ ᱥᱟᱹᱜᱩᱱ ᱟᱠᱟᱫᱟ᱾ ᱪᱟᱸᱫᱽᱯᱩᱨ ᱦᱚᱱᱚᱛ ᱨᱮᱭᱟᱜ ᱱᱟᱨᱥᱤᱝ ᱠᱚᱞᱮᱡᱽ ᱛᱮᱭᱟᱨ ᱞᱟᱹᱜᱤᱫ ᱛᱮ ᱫᱷᱤᱨᱤ ᱯᱟᱴᱟ ᱨᱮᱠᱚ ᱚᱞ ᱦᱚᱴᱚ ᱟᱠᱟᱫᱟ᱾ Churachandpur visit is a very, very encouraging because the people of Churachandpur has now invited the state government to help in planting the plantation in the mass hill areas, which was, earlier it was covered by the poppy plantation, but now they have decided to plant the more fruit bearings and the greenery plants in the hill area. It is a very encouraging move, and I would like to thank the people of Churachandpur. Paschim Bangla ᱨᱤᱱᱤᱡ ᱥᱤᱨᱟᱹ ᱢᱚᱱᱛᱨᱤ ᱢᱚᱢᱚᱛᱟ ᱵᱮᱱᱟᱨᱡᱤ 30 ᱟᱱ ᱡᱩᱱ ᱦᱤᱞᱳᱜ ᱠᱳᱨᱳᱱᱟ ᱟᱡᱟᱨ ᱨᱮᱭᱟᱜ ᱴᱤᱠᱟ ᱮᱢ ᱵᱟᱨᱮᱛᱮ ᱫᱤᱥᱚᱢ ᱦᱚᱲ ᱥᱮᱱ ᱠᱷᱚᱱ ᱟᱹᱰᱤ ᱞᱮᱠᱟᱱ ᱠᱩᱠᱞᱤ ᱠᱚ ᱟᱡ ᱴᱷᱮᱱ ᱥᱚᱫᱚᱨᱚᱜ ᱠᱟᱱᱟ, ᱢᱮᱱᱠᱷᱟᱱ BJP ᱥᱚᱨᱠᱟᱨ ᱵᱟᱨᱮᱛᱮ ᱡᱟᱦᱟᱱ ᱵᱟᱹᱲᱤᱡ ᱠᱟᱛᱷᱟ ᱫᱚ ᱵᱟᱝ ᱮ ᱨᱚᱲ ᱞᱮᱜᱼᱟ᱾ Violence of West Bengal. Why? In national TV, every day, BJP is dictating the TV and they are giving the misinformation, disinformation. They want to defame. And it is a planted game. Planted game from Home Minister's office. I am sure about it. RPF ᱨᱮᱱ ᱠᱟᱹᱢᱤᱭᱟᱹᱨ ᱠᱚ 30 ᱟᱱ ᱡᱩᱱ ᱦᱤᱞᱳᱜ ᱢᱩᱢᱵᱟᱭ ᱥᱴᱮᱥᱚᱱ ᱨᱮ ᱢᱤᱫ ᱦᱚᱲ ᱨᱮᱞ ᱜᱟᱹᱰᱤ ᱨᱮᱭ ᱫᱮᱡᱚᱜ ᱠᱟᱱ ᱛᱟᱦᱮᱸᱫ, ᱩᱱ ᱚᱠᱛᱚᱭ ᱵᱷᱤᱸᱫᱟᱹᱲ ᱮᱱᱛᱮ ᱩᱱᱤ ᱫᱚ ᱚᱱᱟ ᱫᱷᱟᱨᱮ ᱨᱮᱭ ᱧᱩᱨᱦᱟᱹ ᱞᱮᱱᱟ᱾ ᱛᱩᱲᱤᱜᱷᱩᱲᱤ ᱥᱮᱱ ᱠᱟᱛᱮ ᱩᱱᱤ ᱠᱚ ᱩᱫᱽᱫᱷᱟᱹᱨ ᱟᱠᱟᱫᱮᱭᱟ, ᱚᱱᱠᱟᱛᱮ ᱩᱱᱤ ᱫᱚᱭ ᱵᱟᱧᱪᱟᱣ ᱟᱠᱟᱱᱟ᱾ ᱱᱤᱭᱟᱹ ᱜᱷᱚᱴᱚᱱ ᱫᱚ ᱧᱮᱞ ᱟᱠᱟᱱᱟ CCTV ᱨᱮ᱾ 1982 ᱵᱮᱪ ᱨᱮᱱ IPS officer Balaji ᱥᱨᱤᱵᱟᱥᱛᱚᱵ 30 ᱟᱱ ᱡᱩᱱ ᱦᱤᱞᱳᱜ ᱫᱤᱞᱞᱤ ᱯᱩᱞᱤᱥ ᱠᱚᱢᱤᱥᱚᱱᱟᱨ ᱦᱤᱥᱟᱹᱵ ᱛᱮ ᱟᱹᱰᱤ ᱞᱮᱠᱟᱱ ᱠᱟᱹᱢᱤ ᱨᱮᱭᱟᱜ ᱟᱺᱜᱤᱵᱷᱟᱨ ᱮ ᱜᱚᱜ ᱟᱠᱟᱫᱟ᱾ ᱵᱟᱞᱟᱡᱤ ᱫᱚ ᱱᱤᱭᱟᱹ ᱢᱟᱲᱟᱝ ᱨᱮ ᱫᱤᱞᱞᱤ ᱯᱩᱞᱤᱥ ᱠᱚᱨᱮᱱ ᱢᱤᱫ ᱫᱟᱭᱤᱠ ᱨᱮᱭ ᱛᱟᱦᱮᱸ ᱠᱟᱱᱟ᱾ 28 ᱟᱱ ᱡᱩᱱ ᱦᱤᱞᱳᱜ ᱢᱟᱱᱚᱥᱤᱠ ᱦᱮᱞᱯᱞᱟᱭᱤᱱ ᱥᱩᱠᱩᱱ ᱥᱨᱤᱱᱚᱜᱚᱨ ᱨᱮ 29 ᱟᱱ ᱡᱩᱱ ᱠᱚ ᱩᱰᱷᱟᱹᱣ ᱥᱟᱹᱜᱩᱱ ᱟᱠᱟᱫᱟ᱾ ᱦᱮᱞᱯᱞᱟᱭᱤᱱ ᱫᱚ SDRF ᱥᱚᱫᱚᱨ ᱫᱚᱯᱛᱚᱨ ᱨᱮ᱾ इसका मकसद ये है कि अगर कोई भी यूथ किसी स्ट्रेस में है और वो इस हेल्पलाइन को कॉल करता है, तो उसको इमीडिएट जो मदद चाहिए, उसको मिल जाएगी। और इमीडिएट मदद के बाद उसके आगे की जो ज़रूरतें उसकी हैं, उसके लिए बहुत तमाम हमारे पास स्कीम्स हैं। तो इसमें तो इमीडिएट हेल्प मिलेगा सुकून के थ्रू, उनको बात करके उनको मदद की जाएगी ताकि उनको कोई दिक्कत नहीं आए। ᱡᱟᱹᱛᱤᱭᱟᱹᱨᱤ ᱢᱟᱱᱵᱟᱫᱷᱤᱠᱟᱨ ᱠᱚᱢᱤᱥᱚᱱᱟᱨ, NHRC, ᱨᱮᱱ ᱥᱚᱫᱚᱥᱥᱚ ᱟᱛᱤᱯ ᱨᱟᱥᱤᱫ 30 ᱟᱱ ᱡᱩᱱ ᱦᱤᱞᱳᱜ ᱯᱚᱱᱚᱛ ᱨᱮᱭᱟᱜ ᱱᱤᱨᱵᱟᱪᱚᱱ ᱠᱟᱹᱢᱤ ᱦᱚᱨᱟ ᱠᱚ ᱧᱮᱞ ᱞᱟᱹᱜᱤᱫ ᱛᱮ ᱯᱚᱥᱪᱤᱢ ᱵᱚᱝᱜᱚᱭ ᱪᱟᱞᱟᱣ ᱞᱮᱱᱟ᱾ ᱩᱱᱤᱭᱟᱜ ᱞᱟᱹᱭ ᱨᱮ ᱵᱟᱰᱟᱭᱚᱜ ᱠᱟᱱᱟ, ᱩᱱᱤ ᱫᱚ ᱡᱟᱫᱚᱵᱯᱩᱨ ᱮ ᱪᱟᱞᱟᱣ ᱞᱮᱱᱟ᱾ ᱚᱸᱰᱮ ᱠᱤᱪᱷᱩ ᱜᱟᱱ ᱦᱚᱲ ᱟᱡ ᱪᱮᱛᱟᱱ ᱨᱮᱠᱚ ᱦᱟᱢᱞᱟ ᱞᱮᱫ ᱛᱟᱦᱮᱸᱫ᱾ एक्चुअली क्या है कि वो लोग जो वहाँ पर कुछ लोग थे, वहाँ पर बाकायदा एक पॉलिटिकल पार्टी का ऑफिस था, उसमें से लोग निकले और उन्होंने बाकायदा महिलाओं को, उनको बाकायदा ट्रेंड थे पीछे से, मुझे लगता है वेल प्लान्ड एक कॉन्स्पिरेसी थी और उन्होंने एक खौफ का माहौल वहाँ वातावरण क्रिएट करा। मेरे साथ जो शानू नाम का एक विक्टिम था, जो 2 महीने से वहाँ नहीं गया, बड़ी मुश्किल, उसको मेरे सामने मारा उन्होंने। मुझ पर अटैक करने की कोशिश करी, सीआईएसएफ के जवानों पर उन्होंने चप्पल पत्थर मारे। हमने बड़ी मुश्किल से जितनी वीडियो बना सकते थे, हम बना दिए।